ᱡᱮᱞᱮᱧ ᱛᱟᱵᱮᱨ ᱡᱟᱦᱟᱸᱭ, ᱦᱳᱭ, ᱦᱳᱭ᱾ ᱚᱲᱟᱜ ᱡᱟᱦᱟᱸ ᱫᱚ ᱰᱟᱦᱟᱨᱰᱤ ᱥᱮ ᱰᱟᱱᱰᱵᱳᱥ ᱨᱮ᱾ ᱛᱚ ᱫᱮᱞᱟ ᱵᱚᱱ ᱥᱟᱱᱟᱢ ᱵᱮᱝᱜᱚᱞ᱾ ᱵᱮᱝᱜᱚᱞ᱾ ᱪᱮᱫ ᱟᱹᱛᱩ? ᱟᱹᱛᱩ ᱢᱮᱱᱟᱜ ᱜᱮᱭᱟ ᱥᱮ? ᱟᱹᱛᱩ ᱰᱩᱝᱨᱤ ᱜᱷᱩᱴᱩ᱾ ᱢᱟᱲᱟᱝ ᱫᱚ ᱵᱟᱞᱮ ᱦᱮᱡ ᱠᱟᱱᱟ, ᱱᱤᱭᱟᱹ ᱜᱮ᱾ ᱟᱪᱪᱷᱟ, ᱱᱤᱭᱟᱹ ᱫᱚ ᱚᱠᱟᱨᱮ ᱱᱟᱦᱟᱜ ᱡᱤᱣᱤ ᱱᱟᱦᱟᱜ ᱛᱟᱹᱠᱤᱱ, ᱢᱟᱱᱮ, ᱥᱩᱫᱟᱹᱭ ᱫᱤᱱ ᱞᱟᱹᱜᱤᱫ ᱱᱟᱦᱟᱜ ᱪᱟᱞᱟᱣ ᱟᱠᱟᱱᱟ ᱥᱤᱧ ᱫᱟᱨᱮ ᱨᱮᱠᱚ ᱫᱚᱦᱚᱭᱮᱫ ᱠᱟᱱ ᱱᱤᱛᱚᱜ ᱡᱟᱦᱟᱸ ᱪᱮ ᱱᱟᱦᱟᱜ ᱱᱚᱰᱮ ᱟᱵᱚᱭᱤᱡ ᱱᱩᱭ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱡᱟᱦᱟᱸ ᱪᱮ ᱱᱟᱦᱟᱜ ᱡᱟᱱᱟᱢ ᱚᱲᱟᱜ ᱱᱟᱦᱟᱜ, ᱛᱚ ᱱᱚᱜᱼᱚᱭ ᱛᱚᱨᱟ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱱᱟᱦᱟᱜ ᱱᱚᱰᱮ ᱜᱩᱨᱩ ᱫᱚᱨᱥᱚᱱ ᱱᱟᱦᱟᱜ ᱱᱚᱰᱮ ᱟᱵᱚ ᱠᱚ ᱥᱣᱟᱜᱚᱛᱚᱢ ᱞᱟᱹᱜᱤᱫ ᱡᱟᱦᱟᱸ ᱪᱮ ᱱᱚᱰᱮ ᱱᱟᱦᱟᱜ ᱥᱟᱹᱜᱩᱱ ᱫᱟᱨᱟᱢ ᱱᱟᱦᱟᱜ ᱟᱵᱚ ᱠᱚ ᱞᱟᱹᱜᱤᱫ ᱱᱟᱦᱟᱜ ᱠᱚ ᱥᱟᱹᱜᱩᱱ ᱫᱟᱨᱟᱢᱮᱫ ᱵᱚᱱᱟ᱾ ᱛᱚ ᱱᱤᱛᱚᱜ ᱫᱷᱟᱹᱵᱤᱡ ᱛᱮ ᱱᱚᱛᱮ ᱱᱟᱦᱟᱜ ᱩᱱᱠᱩ ᱵᱤᱴᱤ ᱛᱟᱠᱚ ᱠᱚ ᱟᱨ ᱵᱟᱝ ᱱᱟᱦᱟᱜ ᱟᱭᱳ ᱛᱟᱠᱚ ᱠᱚ ᱠᱟᱹᱡ ᱠᱟᱹᱡ ᱛᱮ ᱱᱚᱛᱮ ᱱᱟᱦᱟᱜ ᱠᱚ ᱵᱚᱞᱚ ᱤᱫᱤᱜ ᱠᱟᱱᱟ᱾ ᱛᱚ ᱴᱷᱤᱠ ᱜᱮᱭᱟ, ᱱᱟᱦᱟᱜ ᱤᱧ ᱫᱮᱠᱷᱟᱣ ᱟᱯᱮ ᱠᱟᱱᱟ ᱡᱮ ᱵᱷᱤᱛᱤᱨ ᱠᱚ ᱚᱠᱟ ᱞᱮᱠᱟ ᱱᱟᱦᱟᱜ, ᱢᱟᱱᱮ ᱯᱚᱱᱰᱤᱛ ᱜᱚᱢᱠᱮ ᱛᱟᱹᱠᱤᱱᱟᱜ ᱚᱲᱟᱜ ᱫᱩᱣᱟᱹᱨ ᱠᱚ ᱚᱠᱟ ᱞᱮᱠᱟ ᱟᱨ ᱵᱟᱝ ᱱᱟᱦᱟᱜ ᱟᱠᱚᱣᱟᱜ ᱚᱲᱟᱜ ᱫᱩᱣᱟᱹᱨ ᱠᱚ ᱱᱟᱦᱟᱜ ᱚᱠᱟ ᱞᱮᱠᱟ, ᱚᱱᱟ ᱫᱚ ᱱᱟᱦᱟᱜ ᱵᱷᱤᱛᱤᱨ ᱥᱮᱫ ᱵᱚᱞᱚ ᱠᱟᱛᱮ ᱜᱮ ᱱᱟᱦᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚ ᱱᱚᱝᱠᱟ ᱜᱮ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱫᱮᱠᱷᱟᱣ ᱟᱯᱮ ᱠᱟᱱᱟ ᱡᱟᱦᱟᱸ ᱵᱷᱤᱛᱤᱨ ᱥᱮᱫ ᱠᱚ ᱚᱠᱟ ᱞᱮᱠᱟ, ᱡᱟᱦᱟᱸ ᱪᱮ ᱱᱟᱦᱟᱜ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ᱾ ᱛᱚ ᱱᱚᱝᱠᱟ ᱜᱮ ᱵᱷᱤᱰᱤᱭᱳ ᱨᱮ ᱢᱟᱲᱟᱝ ᱥᱮᱫ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱝᱠᱟᱱᱟᱜ ᱫᱤᱥᱚᱢ ᱯᱮᱲᱟ ᱠᱚ ᱱᱚᱜᱼᱚ ᱱᱚᱝᱠᱟᱱᱟᱜ ᱠᱚ ᱦᱮᱡ ᱥᱮᱴᱮᱨᱚᱜ ᱠᱟᱱᱟ ᱱᱚᱰᱮ, ᱡᱟᱦᱟᱸ ᱪᱮ ᱱᱚᱰᱮᱱᱟᱜ ᱢᱮᱱᱟᱜ ᱛᱟᱹᱠᱤᱱ ᱜᱩᱨᱩ ᱜᱚᱢᱠᱮ ᱛᱟᱹᱠᱤᱱᱟᱜ ᱡᱟᱦᱟᱸ ᱪᱮ ᱱᱟᱦᱟᱜ ᱟᱹᱠᱤᱱᱟᱜ ᱢᱟᱱᱮ ᱚᱲᱟᱜ ᱱᱟᱦᱟᱜ ᱢᱮᱱ ᱞᱮᱠᱷᱟᱱ ᱜᱟᱱᱚᱜᱼᱟ, ᱪᱮᱫᱟᱜ ᱥᱮ ᱱᱚᱰᱮ ᱜᱮ ᱱᱟᱦᱟᱜ ᱟᱹᱠᱤᱱᱟᱜ ᱚᱱᱟ ᱢᱟᱱᱮ ᱢᱮᱱ ᱚᱲᱟᱜ ᱫᱚ᱾ ᱛᱚ ᱱᱚᱛᱮ ᱨᱮ ᱦᱟᱸᱜ ᱱᱩᱠᱩ ᱱᱟᱦᱟᱜ ᱢᱮᱱᱟᱜ ᱠᱚᱣᱟ, ᱧᱮᱞ ᱫᱟᱲᱮ ᱠᱚ ᱠᱟᱱ ᱜᱮᱭᱟ ᱯᱮ, ᱡᱟᱦᱟᱸ ᱛᱤᱱᱟᱹᱜ ᱜᱮ ᱵᱤᱴᱤ ᱛᱟᱠᱚ ᱠᱚ ᱡᱚᱛᱚ ᱜᱮ ᱱᱟᱦᱟᱜ ᱠᱚ ᱥᱮᱴᱮᱨ ᱟᱠᱟᱱᱟ᱾ ᱛᱚ ᱱᱩᱠᱩ ᱦᱚᱸ ᱱᱟᱦᱟᱜ ᱡᱚᱛᱚ ᱱᱚᱰᱮ ᱜᱩᱨᱩ ᱫᱚᱨᱥᱚᱱ ᱞᱟᱹᱜᱤᱫ ᱜᱮ ᱱᱟᱦᱟᱜ ᱱᱚᱰᱮ ᱱᱟᱦᱟᱜ ᱠᱚ ᱵᱚᱞᱚᱱ ᱠᱟᱱᱟ᱾ ᱚᱲᱟᱜ ᱡᱟᱦᱟᱸ ᱫᱚ ᱰᱟᱦᱟᱨᱰᱤ ᱥᱮ ᱰᱟᱱᱰᱵᱳᱥ ᱨᱮ᱾ ᱛᱚ ᱫᱮᱞᱟ ᱵᱚᱱ ᱥᱟᱱᱟᱢ ᱫᱤᱥᱚᱢ ᱦᱚᱲ ᱠᱚᱧ ᱫᱮᱠᱷᱟᱣ ᱟᱵᱚᱱ ᱠᱟᱱᱟ, ᱡᱟᱦᱟᱸ ᱫᱚ ᱱᱚᱣᱟ ᱟᱠᱚᱣᱟᱜ ᱜᱮ ᱟᱹᱛᱩ ᱠᱟᱱᱟ, ᱟᱹᱛᱩ ᱨᱮ ᱱᱚᱣᱟ ᱴᱚᱞᱟ ᱯᱟᱲᱟ ᱠᱟᱱᱟ, ᱱᱚᱜᱼᱚᱭ ᱵᱚᱱ ᱧᱮᱞ ᱧᱟᱢᱮᱫᱼᱟ᱾ ᱛᱚ ᱠᱮᱢᱮᱨᱟ ᱯᱟᱨᱥᱚᱱ ᱛᱷᱚᱲᱟᱧ ᱢᱮᱛᱟᱭᱟ ᱟᱠᱚᱣᱟᱜ ᱚᱲᱟᱜ ᱵᱟᱠᱷᱳᱞ ᱥᱮ ᱪᱷᱟᱴᱠᱟ ᱫᱩᱣᱟᱹᱨ ᱛᱮ ᱩᱫᱩᱜ ᱟᱵᱚᱱ ᱯᱮ᱾ ᱟᱨ ᱜᱤᱛᱤᱡ ᱧᱚᱜᱚᱜ ᱟᱹᱧ, ᱫᱩᱲᱩᱵ ᱧᱚᱜᱚᱜ ᱟᱹᱧ᱾ ᱮ ᱜᱚ, ᱡᱚᱦᱟᱨ ᱜᱮ᱾ ᱱᱚᱰᱮ ᱚᱱᱛᱮ ᱢᱮᱱᱟᱜᱼᱟ ᱡᱟᱦᱟᱸ ᱫᱚ ᱜᱩᱨᱩ ᱧᱮᱯᱮᱞ ᱥᱮ ᱜᱩᱨᱩ ᱫᱚᱨᱥᱚᱱ᱾ ᱛᱚ ᱱᱚᱜᱼᱚᱭ ᱵᱚᱱ ᱪᱮᱫ ᱠᱟᱱᱟ? ᱱᱤᱛᱚᱜ ᱫᱚ ᱱᱟᱜ ᱯᱷᱟᱭᱱᱟᱞᱤ ᱵᱚᱞᱚ ᱦᱩᱭᱱᱟ ᱡᱟᱦᱟᱸ ᱪᱮ ᱱᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱡᱟᱦᱟᱸ ᱪᱮ ᱟᱹᱠᱤᱱᱟᱜ ᱵᱟᱠᱷᱳᱞ ᱱᱟᱜ ᱟᱨ ᱵᱟᱝ ᱱᱟᱜ ᱚᱲᱟᱜ ᱫᱩᱣᱟᱹᱨ ᱱᱟᱜ ᱵᱚ ᱢᱮᱛᱟᱜᱟᱜ ᱠᱟᱱᱟ᱾ ᱛᱚ ᱱᱚᱜᱼᱚᱭ ᱛᱟᱨᱟ ᱱᱟᱦᱟᱜ ᱱᱚᱰᱮ ᱫᱚ ᱡᱟᱦᱟᱸ ᱪᱮ ᱱᱤᱛᱚᱜ ᱫᱷᱟᱹᱵᱤᱡ ᱛᱮ ᱱᱟᱦᱟᱜ ᱟᱹᱣᱨᱤ ᱱᱟᱦᱟᱜ ᱠᱚᱢᱯᱞᱤᱴᱚᱜᱼᱟ, ᱡᱟᱦᱟᱸ ᱪᱮ ᱚᱲᱟᱜ ᱱᱤᱛᱚᱜ ᱱᱟᱦᱟᱜ ᱠᱟᱹᱢᱤ ᱱᱟᱦᱟᱜ ᱪᱟᱹᱞᱩ ᱟᱠᱟᱱ ᱜᱮᱭᱟ᱾ ᱛᱚ ᱟᱹᱰᱤ ᱞᱟᱹᱴᱩ ᱜᱮ ᱱᱟᱦᱟᱜ ᱦᱟᱱᱮ ᱦᱟᱱᱛᱮ ᱠᱷᱚᱱᱟᱜ ᱪᱟᱹᱞᱩ ᱟᱠᱟᱱ ᱜᱮᱭᱟ, ᱡᱟᱦᱟᱸ ᱛᱮ ᱦᱟᱱᱛᱮ ᱨᱮ ᱱᱟᱦᱟᱜ ᱟᱭᱳ ᱦᱚᱲ ᱛᱟᱹᱠᱤᱱ ᱱᱟᱦᱟᱜ ᱠᱤᱱ ᱛᱟᱦᱮᱸ ᱞᱮᱱ ᱜᱮᱭᱟ, ᱡᱟᱦᱟᱸ ᱪᱮ ᱚᱸᱰᱮ ᱠᱷᱚᱱ ᱟᱥᱤᱨᱵᱟᱫᱽ ᱱᱟᱦᱟᱜ ᱱᱤᱛᱚᱜ ᱦᱟᱛᱟᱣ ᱵᱟᱲᱟ ᱠᱟᱛᱮ ᱱᱤᱛᱚᱜ ᱫᱚ ᱦᱟᱱᱛᱮ ᱜᱮ ᱱᱟᱦᱟᱜ ᱵᱚᱞᱚ ᱦᱩᱭᱩᱜ ᱠᱟᱱᱟ᱾ ᱡᱟᱦᱟᱸ ᱛᱚ ᱱᱚᱜᱼᱚ ᱱᱚᱝᱠᱟ ᱱᱟᱦᱟᱜ ᱚᱲᱟᱜ ᱫᱩᱣᱟᱹᱨ ᱠᱚ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ ᱜᱮ, ᱟᱹᱰᱤ ᱵᱮᱥ ᱜᱮ, ᱡᱟᱦᱟᱸ ᱪᱮ ᱟᱹᱠᱤᱱ ᱫᱚ ᱱᱟᱦᱟᱜ ᱱᱚᱣᱟ ᱚᱲᱟᱜ ᱨᱮᱱ ᱠᱟᱱ ᱜᱮᱭᱟ ᱠᱤᱱ, ᱡᱟᱦᱟᱸ ᱪᱮ ᱟᱵᱚ ᱠᱚ ᱞᱟᱹᱜᱤᱫ ᱢᱟᱱᱮ ᱚᱞᱪᱤᱠᱤ ᱥᱨᱤᱥᱴᱤ ᱟᱨ ᱵᱟᱝ ᱱᱟᱦᱟᱜ ᱚᱞᱪᱤᱠᱤ ᱱᱟᱦᱟᱜ ᱠᱤᱱ ᱚᱰᱚᱠ ᱞᱮᱜᱼᱟ, ᱟᱨ ᱵᱟᱝ ᱱᱟᱦᱟᱜ ᱟᱵᱚ ᱠᱚ ᱞᱟᱹᱜᱤᱫ ᱢᱟᱱᱮ ᱟᱹᱰᱤ ᱢᱟᱨᱟᱝ ᱚᱱᱠᱟ ᱜᱮ ᱱᱟᱯᱟᱭ ᱠᱟᱹᱢᱤ ᱦᱚᱴᱚ ᱟᱠᱟᱫ ᱠᱤᱱ᱾ ᱛᱚ ᱧᱮᱞ ᱫᱟᱲᱮᱭᱟᱜ ᱠᱟᱱᱟ ᱜᱮᱭᱟ ᱯᱮ ᱟᱹᱠᱤᱱᱟᱜ ᱚᱲᱟᱜ ᱫᱩᱣᱟᱹᱨ ᱠᱚ ᱟᱨ ᱵᱟᱝ ᱱᱟᱦᱟᱜ ᱟᱠᱚᱣᱟᱜ ᱚᱲᱟᱜ ᱫᱩᱣᱟᱹᱨ ᱠᱚ, ᱚᱱᱟ ᱠᱟᱱ ᱜᱮᱭᱟ ᱱᱟᱦᱟᱜ ᱱᱚᱣᱟ ᱫᱚ᱾ ᱛᱚ ᱴᱷᱤᱠ ᱜᱮᱭᱟ, ᱫᱮᱞᱟ ᱛᱚᱵᱮ ᱱᱤᱛᱚᱜ ᱫᱚ ᱦᱟᱱᱛᱮ ᱵᱷᱤᱛᱤᱨ ᱥᱮᱫ ᱜᱮ ᱱᱟᱦᱟᱜ ᱤᱧ ᱤᱫᱤᱭᱮᱫ ᱯᱮᱭᱟ, ᱪᱮᱫ ᱪᱮᱫ ᱡᱤᱱᱤᱥ ᱚᱱᱠᱟ ᱱᱟᱣᱟᱱ ᱡᱤᱱᱤᱥ ᱠᱚ ᱱᱟᱦᱟᱜ ᱵᱚ ᱧᱮᱞ ᱧᱟᱢᱮᱫᱼᱟ, ᱚᱱᱟ ᱫᱚ ᱱᱚᱣᱟ ᱵᱷᱤᱰᱤᱭᱳ ᱨᱮ ᱧᱮᱞ ᱠᱟᱛᱮ ᱜᱮ ᱱᱟᱦᱟᱜ ᱯᱮ ᱵᱟᱲᱟᱭ ᱧᱟᱢ ᱫᱟᱲᱮᱭᱟᱜᱼᱟ᱾ ᱱᱚᱝᱠᱟ ᱱᱟᱦᱟᱜ ᱯᱮ ᱧᱮᱞ ᱠᱮᱜᱼᱟ ᱛᱟᱵᱚᱱ ᱚᱲᱟᱜ ᱫᱩᱣᱟᱹᱨ ᱠᱚ᱾ ᱱᱚᱜᱼᱚ ᱱᱚᱣᱟ ᱫᱚ ᱱᱟᱦᱟᱜ ᱟᱨ ᱢᱤᱫᱴᱟᱝ ᱦᱚᱨ ᱠᱟᱱᱟ, ᱡᱟᱦᱟᱸ ᱪᱮ ᱚᱱᱠᱟ ᱫᱚ ᱵᱟᱨᱭᱟ ᱦᱚᱨ ᱱᱟᱦᱟᱜ ᱢᱮᱱᱟᱜ ᱠᱤᱱᱟ, ᱡᱟᱦᱟᱸ ᱪᱮ ᱢᱤᱫᱴᱟᱝ ᱫᱚ ᱱᱟᱦᱟᱜ ᱦᱟᱱᱟ ᱥᱟᱦᱟ ᱟᱨ ᱢᱤᱫᱴᱟᱝ ᱫᱚ ᱱᱟᱦᱟᱜ ᱱᱚᱣᱟ ᱥᱟᱦᱟ᱾ ᱛᱚ ᱦᱟᱹᱱᱤ ᱦᱚᱨ ᱱᱟᱦᱟᱜ ᱱᱚᱰᱮ ᱜᱮ ᱱᱟᱦᱟᱜ ᱠᱤᱱ ᱧᱟᱯᱟᱢ ᱟᱠᱟᱱᱟ ᱟᱨ ᱱᱩᱭ ᱦᱚᱨ ᱱᱟᱦᱟᱜ ᱱᱚᱝᱠᱟ ᱛᱮᱜᱮ᱾ ᱛᱚ ᱩᱱᱟᱹᱜ ᱪᱮᱦᱨᱟ ᱢᱚᱱᱮ ᱵᱩᱡᱷᱟᱹᱜ ᱠᱟᱱᱟ, ᱡᱟᱦᱟᱸ ᱪᱮ ᱢᱩᱨᱢᱩ ᱵᱟᱠᱷᱳᱞ ᱚᱲᱟᱜ ᱟᱨ ᱵᱟᱝ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱚᱲᱟᱜ ᱨᱮ ᱢᱟᱱᱮ ᱵᱚᱞᱚ ᱦᱩᱭᱱᱟ ᱟᱨ ᱱᱚᱜᱼᱚ ᱱᱚᱝᱠᱟ ᱱᱟᱦᱟᱜ ᱢᱟᱱᱮ ᱱᱚᱰᱮ ᱛᱟᱲᱟᱢ ᱵᱟᱲᱟ ᱞᱟᱹᱜᱤᱫ ᱢᱟᱱᱮ ᱫᱟᱣ ᱞᱤᱧ ᱧᱟᱢ ᱠᱮᱫᱼᱟ᱾ ᱛᱚ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱡᱮᱢᱚᱱ ᱛᱮ ᱢᱟᱱᱮ ᱢᱚᱱᱮ ᱠᱚᱦᱚᱸ ᱩᱱᱟᱹᱜ ᱥᱟᱱᱛᱤ ᱵᱩᱡᱷᱟᱹᱜ ᱠᱟᱱᱟ, ᱩᱱᱟᱹᱜ ᱨᱟᱹᱥᱠᱟᱹ ᱵᱩᱡᱷᱟᱹᱜ ᱠᱟᱱᱟ᱾ ᱚᱱᱟ ᱫᱚ ᱟᱯᱮ ᱱᱚᱰᱮ ᱦᱮᱡ ᱠᱟᱛᱮ ᱜᱮ ᱱᱟᱦᱟᱜ ᱯᱮ ᱵᱟᱲᱟᱭ ᱧᱟᱢ ᱫᱟᱲᱮᱭᱟᱜᱼᱟ᱾ ᱡᱟᱦᱟᱸᱭ ᱠᱷᱚᱱᱟᱜ ᱡᱩᱫᱤ ᱵᱟᱯᱮ ᱦᱮᱡ ᱟᱠᱟᱱᱟ ᱛᱟᱵᱚᱱ ᱮᱱᱠᱷᱟᱱ ᱫᱚ ᱱᱤᱥᱪᱚᱭ ᱦᱤᱡᱩᱜ ᱢᱟ ᱱᱚᱰᱮ, ᱡᱟᱦᱟᱸ ᱪᱮ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱚᱲᱟᱜ ᱫᱩᱣᱟᱹᱨ ᱛᱮ ᱟᱨ ᱟᱠᱚ ᱯᱷᱮᱢᱮᱞᱤ ᱠᱚ ᱥᱟᱶ ᱨᱚᱯᱚᱲ ᱵᱟᱲᱟ ᱧᱚᱜᱚᱜ ᱢᱟ, ᱚᱱᱟᱜᱮ ᱟᱹᱰᱤ ᱱᱟᱯᱟᱭ ᱵᱩᱡᱷᱟᱹᱜ ᱠᱟᱱᱟ᱾ ᱚᱱᱠᱟ ᱢᱟ ᱱᱚᱰᱮ ᱦᱮᱡ ᱛᱮᱜᱮ ᱟᱹᱰᱤ ᱨᱟᱹᱥᱠᱟᱹ ᱟᱨ ᱟᱹᱰᱤ ᱵᱮᱥ ᱜᱮ ᱱᱟᱦᱟᱜ ᱞᱤᱧ ᱵᱩᱡᱷᱟᱹᱣᱮᱫᱼᱟ ᱟᱹᱞᱤᱧ ᱦᱚᱸ᱾ ᱛᱚ ᱴᱷᱤᱠ ᱜᱮᱭᱟ, ᱢᱟᱲᱟᱝ ᱥᱮᱫ ᱱᱟᱦᱟᱜ ᱚᱱᱠᱟ ᱠᱚᱱᱴᱤᱱᱤᱭᱩ ᱛᱟᱦᱮᱱ ᱛᱟᱵᱚᱱ ᱯᱮ᱾ ᱥᱮᱫ ᱠᱟᱱᱟ ᱱᱟᱦᱟᱜ ᱱᱚᱣᱟ ᱫᱚ᱾ ᱛᱚ ᱱᱚᱜᱼᱚ ᱱᱚᱝᱠᱟ ᱱᱟᱦᱟᱜ ᱢᱟᱱᱮ ᱟᱹᱰᱤ ᱪᱮᱦᱨᱟ ᱜᱮ ᱱᱟᱦᱟᱜ ᱢᱟᱱᱮ ᱧᱮᱞᱚᱜ ᱠᱟᱱᱟ ᱱᱚᱣᱟ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱛᱟᱠᱚᱣᱟᱜ ᱡᱟᱦᱟᱸ ᱪᱮ ᱟᱠᱚᱣᱟᱜ ᱵᱟᱲᱜᱮ ᱜᱮ ᱱᱟᱦᱟᱜ ᱢᱮᱱ ᱞᱮᱠᱷᱟᱱ ᱜᱟᱱᱚᱜ ᱠᱟᱱᱟ, ᱢᱟᱱᱮ ᱨᱟᱪᱟ ᱦᱚᱸ ᱱᱟᱦᱟᱜ ᱨᱟᱪᱟ ᱞᱮᱠᱟ᱾ ᱛᱚ ᱱᱚᱜᱼᱚ ᱱᱚᱝᱠᱟ ᱱᱟᱦᱟᱜ ᱟᱹᱰᱤ ᱱᱟᱯᱟᱭ ᱜᱮ ᱱᱟᱦᱟᱜ ᱢᱟᱱᱮ ᱵᱩᱡᱷᱟᱹᱜ ᱠᱟᱱᱟ ᱛᱟᱲᱟᱢ ᱵᱟᱲᱟ ᱠᱚᱦᱚᱸ, ᱪᱮᱫᱟᱜ ᱥᱮ ᱢᱟᱱᱮ ᱢᱤᱫᱴᱟᱝ ᱡᱟᱦᱟᱸᱭ ᱟᱵᱚ ᱠᱚ ᱞᱟᱹᱜᱤᱫ ᱩᱱᱟᱹᱜ ᱢᱟᱨᱟᱝ ᱮ ᱪᱮᱠᱟ ᱦᱚᱴᱚ ᱟᱠᱟᱫ ᱟᱨ ᱩᱱᱠᱩ ᱚᱲᱟᱜ ᱡᱩᱫᱤ ᱟᱵᱚ ᱥᱮᱱᱚᱜ ᱟᱵᱚ ᱟᱨ ᱵᱟᱝ ᱱᱟᱦᱟᱜ ᱟᱠᱚᱣᱟᱜ ᱨᱟᱪᱟᱛᱮ ᱟᱵᱚᱣᱟᱜ ᱡᱟᱸᱜᱟ ᱵᱚ ᱮᱢᱟ, ᱮᱱᱠᱷᱟᱱ ᱢᱟᱱᱮ ᱟᱹᱰᱤ ᱨᱟᱹᱥᱠᱟᱹ ᱢᱚᱱᱮ ᱨᱮᱦᱚᱸ ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱱᱟᱦᱟᱜ ᱟᱹᱰᱤ ᱱᱟᱯᱟᱭ ᱜᱮ ᱱᱟᱦᱟᱜ ᱚᱲᱟᱜ ᱫᱩᱣᱟᱹᱨ ᱠᱚ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ᱾ ᱮᱱᱟᱝ ᱫᱚ ᱱᱟᱦᱟᱜ ᱢᱟᱱᱮ ᱦᱟᱱᱟ ᱚᱲᱟᱜ ᱥᱮᱫᱟᱜ ᱤᱧ ᱫᱮᱠᱷᱟᱣᱟᱫ ᱯᱮ ᱛᱟᱦᱮᱸᱫ, ᱟᱨ ᱱᱤᱛᱚᱜ ᱫᱚ ᱱᱚᱣᱟ ᱫᱚ ᱱᱟᱦᱟᱜ ᱨᱟᱪᱟ ᱯᱟᱥᱴᱟ ᱠᱟᱱᱟ᱾ ᱢᱮᱱ ᱦᱤᱥᱟᱹᱵ ᱞᱮᱠᱷᱟᱱ ᱜᱟᱱᱚᱜᱼᱟ, ᱚᱱᱠᱟ ᱫᱚ ᱱᱟᱦᱟᱜ ᱟᱹᱰᱤ ᱞᱟᱹᱴᱩ ᱜᱮ ᱱᱟᱦᱟᱜ ᱡᱟᱭᱜᱟ ᱠᱚᱫᱚ ᱢᱮᱱᱟᱜᱼᱟ, ᱦᱟᱱᱮ ᱦᱟᱱᱛᱮ ᱠᱷᱚᱱᱟᱜ ᱫᱮᱠᱷᱟᱣ ᱯᱮ ᱠᱟᱹᱱᱟᱹᱧ᱾ ᱛᱚ ᱯᱷᱟᱥᱴ ᱴᱟᱭᱤᱢ ᱜᱮ ᱱᱟᱦᱟᱜ ᱵᱚᱞᱚ ᱦᱩᱭᱩᱜ ᱠᱟᱱᱟ, ᱛᱚ ᱚᱱᱟ ᱠᱷᱟᱹᱛᱤᱨ ᱟᱹᱰᱤ ᱪᱮᱦᱨᱟ ᱜᱮ ᱱᱟᱦᱟᱜ ᱵᱩᱡᱷᱟᱹᱜ ᱠᱟᱱᱟ᱾ ᱟᱨ ᱱᱚᱜᱼᱚᱭ ᱱᱚᱰᱮ ᱫᱚ ᱡᱟᱦᱟᱸ ᱪᱮ ᱟᱹᱠᱤᱱᱟᱜ ᱱᱚᱰᱮ ᱪᱤᱛᱟᱹᱨ ᱨᱮ ᱱᱟᱦᱟᱜ ᱱᱚᱰᱮ ᱫᱚ ᱢᱟᱱᱮ ᱱᱚᱰᱮ ᱚᱱᱟ ᱜᱚᱰ ᱡᱚᱦᱟᱨ ᱠᱟᱛᱮ ᱱᱟᱦᱟᱜ ᱡᱟᱦᱟᱸ ᱪᱮ ᱟᱥᱤᱨᱵᱟᱫᱽ ᱠᱚ ᱱᱟᱦᱟᱜ ᱱᱚᱰᱮ ᱠᱷᱚᱱ ᱜᱮ ᱤᱫᱤ ᱦᱩᱭᱩᱜ ᱠᱟᱱᱟ᱾ ᱱᱤᱛᱚᱜ ᱫᱮᱞᱟ ᱵᱚᱱ, ᱵᱟᱹᱵᱩ ᱜᱤᱫᱽᱨᱟᱹ ᱪᱚᱥᱢᱟ ᱵᱟᱹᱜᱤᱭᱟᱜ ᱢᱮ ᱚᱱᱛᱮ ᱨᱮ᱾ ᱦᱳᱭ, ᱜᱚᱴ ᱛᱟᱵᱮᱨ ᱧᱚᱜᱚᱜ ᱢᱮ ᱟᱡᱟᱜ᱾ ᱛᱟᱵᱮᱨᱚᱜ ᱯᱮ, ᱛᱟᱵᱮᱨ, ᱡᱮᱞᱮᱧ ᱛᱟᱵᱮᱨ, ᱡᱟᱦᱟᱸᱭ, ᱦᱳᱭ, ᱦᱳᱭ᱾ ᱮᱠᱫᱚᱢ ᱡᱮᱞᱮᱧ ᱛᱟᱵᱮᱨ ᱚᱞᱚᱜ ᱯᱟᱲᱦᱟᱜ ᱟᱨ ᱮᱠᱫᱚᱢ ᱵᱮᱝᱜᱚᱞ ᱯᱚᱱᱚᱛ ᱨᱮ ᱟᱹᱰᱤ ᱞᱚᱜᱚᱱ ᱠᱷᱚᱱ ᱞᱚᱜᱚᱱ ᱜᱩᱨᱩ ᱜᱚᱢᱠᱮᱭᱟᱜ ᱵᱚᱱ ᱠᱟᱹᱢᱤ ᱵᱚᱱ ᱜᱟᱱ ᱢᱟ᱾ ᱮᱠᱫᱚᱢ ᱵᱮᱝᱜᱚᱞ ᱯᱚᱱᱚᱛ ᱨᱮ ᱡᱟᱦᱟᱸ ᱛᱤᱱᱟᱹᱜ ᱜᱮ ᱰᱤᱥᱴᱨᱤᱠᱴ ᱠᱚ ᱢᱮᱱᱟᱜ ᱟᱱᱟ, ᱚᱱᱟ ᱠᱚ ᱟᱹᱰᱤ ᱞᱚᱜᱚᱱ ᱛᱮᱵᱚᱱ ᱜᱟᱱ ᱢᱟ᱾ ᱡᱤᱞᱤᱧ ᱛᱟᱵᱮᱨ ᱱᱚᱛᱮ ᱦᱚᱨ ᱟᱲᱟᱜ ᱠᱚᱵᱮᱱ, ᱥᱩᱭ ᱧᱚᱜᱚᱜ ᱢᱟ᱾ ᱡᱟᱦᱟᱸᱭ ᱠᱚ, ᱟᱪᱪᱷᱟ, ᱦᱮᱸᱥᱮ? ᱦᱳᱭ᱾ ᱛᱟᱵᱚᱱ ᱱᱤᱛᱚᱜ ᱱᱟᱜ ᱥᱮᱴᱮᱨ ᱦᱩᱭ ᱟᱠᱟᱱᱟ ᱯᱟᱱᱛᱮ ᱯᱟᱱᱛᱮ ᱛᱮ ᱦᱟᱸᱜ ᱱᱚᱰᱮ ᱡᱟᱦᱟᱸ ᱪᱮ ᱱᱚᱜᱼᱚ ᱱᱟ ᱯᱮ ᱧᱮᱞ ᱫᱟᱲᱮᱭᱟᱜ ᱠᱟᱱᱟ ᱥᱤᱧ ᱫᱟᱨᱮ ᱱᱟᱦᱟᱜ, ᱱᱚᱜᱼᱚᱭ ᱛᱟᱨᱟ ᱱᱟᱦᱟᱜ ᱟᱹᱰᱤ ᱞᱟᱹᱴᱩ ᱫᱟᱨᱮ ᱠᱟᱱ ᱜᱮᱭᱟ᱾ ᱛᱚ ᱱᱚᱰᱮ ᱦᱚᱸ ᱱᱟᱜ ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟᱱᱟᱜ ᱟᱜᱟᱨᱵᱟᱹᱛᱤ ᱠᱚ ᱱᱟᱜ ᱠᱚ ᱞᱟᱜᱟᱣ ᱜᱚᱫ ᱟᱠᱟᱫ ᱜᱮᱭᱟ᱾ ᱛᱚ ᱵᱟ ᱱᱟᱦᱟᱜ ᱯᱮ ᱵᱟᱲᱟᱭ ᱜᱚᱫ ᱟᱠᱟᱫ ᱠᱷᱟᱱ ᱱᱟᱦᱟᱜ ᱤᱧ ᱞᱟᱹᱭ ᱜᱚᱫ ᱟᱯᱮ ᱠᱟᱱᱟ, ᱡᱟᱦᱟᱸ ᱛᱤᱱᱟᱹᱜ ᱜᱮ ᱱᱟᱦᱟᱜ ᱞᱤᱧ ᱵᱟᱲᱟᱭ ᱜᱚᱫ ᱟᱠᱟᱫ᱾ ᱱᱚᱰᱮ ᱫᱚ ᱱᱟᱦᱟᱜ ᱡᱟᱦᱟᱸ ᱪᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱪᱮ ᱢᱩᱪᱟᱹᱫ ᱡᱤᱣᱤ ᱱᱟᱦᱟᱜ ᱱᱚᱰᱮ ᱠᱷᱚᱱ ᱜᱮ ᱱᱟᱦᱟᱜ ᱡᱚᱛᱚ ᱫᱤᱱ ᱞᱟᱹᱜᱤᱫ ᱱᱟᱦᱟᱜ ᱥᱮᱱ ᱥᱟᱺᱜᱤᱧ ᱮᱱᱟ ᱱᱚᱜᱼᱚ ᱱᱚᱣᱟ ᱥᱤᱧ ᱱᱚᱣᱟ ᱫᱟᱨᱮ ᱵᱩᱴᱟᱹ ᱨᱮᱜᱮ ᱱᱟᱦᱟᱜ᱾ ᱛᱚ ᱱᱚᱜᱼᱚ ᱱᱚᱝᱠᱟ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ᱾ ᱛᱚ ᱴᱷᱤᱠ ᱜᱮᱭᱟ, ᱱᱚᱜᱼᱚᱭ ᱱᱚᱝᱠᱟ ᱱᱟᱦᱟᱜ ᱱᱚᱰᱮᱱᱟᱜ ᱵᱚᱞᱚ ᱦᱩᱭᱩᱜ ᱠᱟᱱᱟ, ᱡᱟᱦᱟᱸ ᱪᱮ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱡᱟᱦᱟᱸ ᱪᱮ ᱱᱟᱦᱟᱜ ᱱᱚᱰᱮ ᱟᱹᱠᱤᱱᱟᱜ ᱚᱲᱟᱜ ᱱᱟᱦᱟᱜ᱾ ᱛᱚ ᱱᱚᱛᱮ ᱨᱮ ᱦᱟᱸᱜ ᱚᱱᱠᱟ ᱜᱮ ᱱᱟᱦᱟᱜ ᱵᱚ ᱧᱟᱢ ᱧᱚᱜ ᱟᱠᱟᱫ ᱠᱚᱣᱟ ᱵᱤᱴᱤ ᱛᱟᱠᱚ ᱠᱚ ᱟᱨ ᱵᱟᱝ ᱱᱟᱦᱟᱜ ᱫᱟᱹᱭ ᱛᱟᱠᱚ ᱠᱚ᱾ ᱛᱚ ᱩᱱᱠᱩ ᱜᱮ ᱱᱟᱦᱟᱜ ᱵᱚ ᱠᱩᱞᱤ ᱵᱩᱡᱷᱟᱹᱣ ᱧᱚᱜ ᱠᱚᱣᱟ ᱡᱮ ᱚᱠᱟ ᱞᱮᱠᱟᱱᱟᱜ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ ᱟᱨ ᱚᱠᱟ ᱠᱷᱚᱱᱟᱜ ᱠᱚ ᱥᱮᱴᱮᱨ ᱟᱠᱟᱱᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱚ ᱦᱮᱡ ᱜᱚᱫ ᱟᱠᱟᱱᱟ? ᱟᱞᱮ ᱫᱚ ᱵᱮᱝᱜᱚᱞ᱾ ᱵᱮᱝᱜᱚᱞ᱾ ᱪᱮᱫ ᱟᱹᱛᱩ? ᱟᱹᱛᱩ ᱢᱮᱱᱟᱜ ᱜᱮᱭᱟ ᱪᱮ? ᱟᱹᱛᱩ ᱰᱩᱝᱨᱤ ᱜᱷᱩᱴᱩ᱾ ᱟᱪᱪᱷᱟ, ᱛᱚ ᱛᱤᱱᱟᱹᱜ ᱥᱟᱸᱜᱮ ᱱᱟᱦᱟᱜ ᱯᱮ ᱦᱮᱡ ᱟᱠᱟᱱᱟ? ᱟᱞᱮ ᱫᱚ ᱥᱟᱸᱜᱮ, ᱳᱭ 20-25 ᱡᱚᱱ᱾ ᱟᱪᱪᱷᱟ, ᱛᱚ ᱱᱤᱭᱟᱹ ᱫᱷᱟᱣ ᱜᱮᱯᱮ ᱦᱤᱡᱩᱜ ᱠᱟᱱᱟ ᱪᱮ ᱚᱱᱠᱟ ᱢᱟᱲᱟᱝ ᱠᱷᱚᱱᱟᱜ ᱯᱮ ᱦᱮᱡ ᱵᱟᱲᱟ ᱟᱠᱟᱱ ᱜᱮᱭᱟ? ᱢᱟᱲᱟᱝ ᱫᱚ ᱵᱟᱞᱮ ᱦᱮᱡ ᱠᱟᱱᱟ, ᱱᱤᱭᱟᱹ ᱜᱮ᱾ ᱟᱪᱪᱷᱟ, ᱱᱤᱭᱟᱹ ᱫᱷᱟᱣ ᱜᱮ ᱯᱷᱟᱥᱴ ᱴᱟᱭᱤᱢ᱾ ᱦᱮᱸ᱾ ᱮᱱᱠᱷᱟᱱ ᱟᱹᱠᱤᱱᱟᱜ ᱡᱟᱦᱟᱱᱟᱜ ᱦᱟᱸᱰᱮ ᱢᱟᱲᱟᱝ ᱚᱸᱰᱮ ᱫᱚᱯᱮ ᱥᱮᱱ ᱞᱮᱱᱟ ᱪᱮ ᱵᱟᱝᱜᱮ? ᱦᱮᱸ, ᱪᱟᱞᱟᱣ ᱞᱮᱱᱟ᱾ ᱟᱪᱪᱷᱟ, ᱚᱱᱟ ᱯᱚᱨᱮ ᱱᱟᱜ ᱱᱚᱰᱮ ᱱᱟᱜ ᱯᱮ ᱦᱮᱡ ᱟᱠᱟᱱᱟ᱾ ᱛᱚ ᱚᱠᱟ ᱞᱮᱠᱟ ᱨᱟᱹᱥᱠᱟᱹ ᱯᱮ ᱵᱩᱡᱷᱟᱹᱣ ᱠᱮᱜᱼᱟ, ᱡᱟᱦᱟᱸ ᱪᱮ ᱟᱯᱮ ᱯᱷᱟᱥᱴ ᱴᱟᱭᱤᱢ ᱱᱟᱜ ᱯᱮ ᱦᱮᱡ ᱟᱠᱟᱱᱟ, ᱛᱚ ᱢᱚᱱᱮ ᱨᱮ ᱚᱠᱟ ᱞᱮᱠᱟ ᱨᱟᱹᱥᱠᱟᱹ ᱠᱚᱯᱮ ᱵᱩᱡᱷᱟᱹᱣᱮᱜᱼᱟ ᱪᱮ ᱵᱟᱝᱜᱮ? ᱨᱟᱹᱥᱠᱟᱹ ᱫᱚᱞᱮ ᱵᱩᱡᱷᱟᱹᱣ ᱮᱫᱟ, ᱯᱷᱟᱥᱴ ᱴᱟᱭᱤᱢ ᱞᱮ ᱦᱮᱡ ᱠᱟᱱᱟ ᱛᱚ, ᱯᱩᱭᱞᱩ ᱵᱟᱨ ᱧᱮᱞ ᱦᱩᱭᱩᱜ ᱠᱟᱱᱟ᱾ ᱟᱪᱪᱷᱟ᱾ ᱜᱩᱨᱩ ᱜᱚᱢᱠᱮ ᱚᱲᱟᱜ ᱠᱚ᱾ ᱚ, ᱚᱲᱟᱜ ᱠᱚ᱾ ᱦᱮᱸ᱾ ᱟᱪᱪᱷᱟ᱾ ᱟᱨ ᱡᱟᱦᱟᱸ ᱫᱟᱨᱮ ᱴᱷᱮᱱ ᱢᱟᱱᱮ ᱫᱩᱲᱩᱵ ᱠᱟᱛᱮ ᱵᱚᱸᱜᱟ ᱛᱟᱞᱟ ᱞᱮᱱᱟ᱾ ᱵᱚᱸᱜᱟ ᱛᱟᱞᱟ ᱞᱮᱱᱟ᱾ ᱦᱳᱭ, ᱚᱱᱟ ᱧᱮᱞ ᱠᱟᱛᱮ ᱨᱟᱹᱥᱠᱟᱹ ᱫᱚ ᱵᱩᱡᱷᱟᱹᱜ ᱠᱟᱱᱟ᱾ ᱨᱟᱹᱥᱠᱟᱹ ᱵᱩᱡᱷᱟᱹᱜ ᱠᱟᱱ ᱜᱮᱭᱟ᱾ ᱡᱚᱠᱷᱚᱱ ᱢᱟ ᱟᱡᱟᱜ ᱢᱟᱱᱮ ᱚᱲᱟᱜ ᱫᱩᱣᱟᱹᱨ ᱠᱚᱵᱚ ᱦᱮᱡ ᱧᱟᱢ ᱩᱛᱟᱹᱨ ᱠᱮᱜᱼᱟ, ᱮᱱᱠᱷᱟᱱ ᱢᱟ ᱨᱟᱹᱥᱠᱟᱹ ᱢᱟ ᱵᱩᱡᱷᱟᱹᱜ ᱜᱮᱭᱟ᱾ ᱦᱮᱸ᱾ ᱟᱨ ᱚᱱᱠᱟ ᱚᱞᱪᱤᱠᱤ ᱠᱚᱫᱚ ᱱᱟᱦᱟᱜ ᱯᱮ ᱪᱮᱫ ᱟᱠᱟᱫ ᱪᱮ ᱵᱟᱝᱜᱮ? ᱦᱮᱸ, ᱪᱮᱫ ᱠᱟᱫᱟ᱾ ᱮᱱᱠᱷᱟᱱ ᱚᱞᱪᱤᱠᱤ ᱫᱚ ᱚᱠᱚᱭ ᱱᱟᱦᱟᱜ ᱚᱰᱚᱠᱟ, ᱚᱱᱟ ᱵᱤᱱ ᱵᱟᱲᱟᱭ ᱜᱮᱭᱟ ᱪᱮ ᱵᱟᱝᱜᱮ? ᱚᱠᱚᱭ? ᱢᱟᱱᱮ ᱚᱞᱪᱤᱠᱤ ᱨᱤᱱᱤᱡ ᱥᱨᱤᱥᱴᱤᱠᱚᱨᱛᱟ ᱟᱨ ᱵᱟᱝ ᱱᱟᱦᱟᱜ ᱡᱟᱦᱟᱸᱭ ᱱᱟᱦᱟᱜ ᱢᱟᱱᱮ ᱚᱞᱪᱤᱠᱤ ᱫᱚ ᱚᱠᱚᱭ ᱚᱰᱚᱠ ᱠᱟᱜᱼᱟ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱟᱪᱪᱷᱟ, ᱛᱤᱱᱟᱹᱜ ᱢᱚᱥᱤᱦᱟ ᱨᱮ? 1925 ᱥᱟᱞ᱾ 1925 ᱥᱟᱞ᱾ ᱟᱪᱪᱷᱟ᱾ ᱛᱚ ᱟᱯᱮ ᱦᱚᱸ ᱚᱱᱛᱮ ᱨᱮᱱ ᱜᱮ ᱡᱚᱛᱚ ᱜᱮ ᱪᱮ? ᱦᱮᱸ, ᱚᱱᱛᱮ ᱨᱮᱱ ᱜᱮ᱾ ᱟᱪᱪᱷᱟ, ᱚᱞᱪᱤᱠᱤ ᱵᱤᱱ ᱵᱟᱲᱟᱭ ᱜᱮᱭᱟ ᱟᱹᱵᱤᱱ ᱦᱚᱸ ᱮᱱᱠᱷᱟᱱ? ᱦᱮᱸ᱾ ᱟᱪᱪᱷᱟ᱾ ᱛᱚᱵᱮ ᱱᱚᱜᱼᱚ ᱱᱚᱝᱠᱟᱱ ᱟᱵᱚ ᱠᱟᱛᱷᱟ ᱵᱟᱲᱟᱭᱮᱱᱟ, ᱛᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱥᱟᱶᱛᱮ ᱡᱚᱦᱟᱨ ᱜᱮ᱾ ᱡᱚᱦᱟᱨ᱾ ᱵᱟᱠᱷᱟᱱ ᱱᱩᱠᱩ ᱵᱷᱤᱰᱤ ᱛᱮᱠᱚ ᱠᱚ ᱛᱟᱦᱮᱸ ᱡᱟᱦᱟᱸ ᱪᱮᱱᱟᱜ ᱟᱠᱚ ᱫᱚ ᱳᱭᱮᱥᱴ ᱵᱮᱝᱜᱚᱞ ᱨᱮᱱ ᱟᱨ ᱵᱟᱝ ᱱᱟᱦᱟᱜ ᱵᱮᱝᱜᱚᱞ ᱫᱤᱥᱚᱢ ᱨᱮᱱ, ᱛᱚ ᱱᱚᱜᱼᱚ ᱱᱚᱝᱠᱟ ᱟᱹᱰᱤ ᱡᱤᱞᱤᱧ ᱠᱷᱚᱱ ᱜᱮ ᱱᱟᱦᱟᱜ ᱠᱚ ᱦᱮᱡ ᱟᱠᱟᱱᱟ᱾ ᱛᱚ ᱟᱠᱚᱣᱟᱜ ᱥᱤᱵᱤᱞ ᱟᱲᱟᱝ ᱛᱮ ᱱᱟᱦᱟᱜ ᱢᱤᱫ ᱵᱟᱨ ᱯᱚᱫ ᱱᱟᱦᱟᱜ ᱠᱚ ᱢᱮᱱ ᱵᱟᱲᱟ ᱠᱮᱫᱟ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ᱾ ᱛᱚ ᱴᱷᱤᱠ ᱜᱮᱭᱟ ᱱᱟᱦᱟᱜ, ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱡᱟᱦᱟᱸ ᱪᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱚᱲᱟᱜ ᱫᱩᱣᱟᱹᱨ ᱠᱚ ᱟᱨ ᱵᱟᱝ ᱱᱟᱦᱟᱜ ᱟᱹᱠᱤᱱᱟᱜ ᱚᱠᱟᱨᱮ ᱱᱟᱦᱟᱜ ᱡᱤᱣᱤ ᱱᱟᱦᱟᱜ ᱛᱟᱹᱠᱤᱱ ᱢᱟᱱᱮ ᱥᱩᱫᱟᱹᱭ ᱫᱤᱱ ᱞᱟᱹᱜᱤᱫ ᱱᱟᱦᱟᱜ ᱪᱟᱞᱟᱣ ᱟᱠᱟᱱᱟ, ᱟᱹᱠᱤᱱᱟᱜ ᱱᱚᱣᱟ ᱥᱤᱧ ᱫᱟᱨᱮ ᱵᱩᱴᱟᱹ ᱨᱮ ᱱᱟᱦᱟᱜ ᱚᱱᱟ ᱠᱚ ᱱᱟᱦᱟᱜ ᱤᱧ ᱫᱮᱠᱷᱟᱣᱟᱫ ᱯᱮᱜᱮ᱾ ᱟᱨ ᱚᱠᱟ ᱞᱮᱠᱟᱱᱟᱜ ᱚᱲᱟᱜ ᱫᱩᱣᱟᱹᱨ ᱠᱚ ᱱᱟᱦᱟᱜ ᱯᱮ ᱧᱮᱞ ᱠᱮᱜᱼᱟ ᱛᱟᱵᱚᱱ ᱡᱟᱦᱟᱸ ᱛᱤᱱᱟᱹᱜ ᱜᱮ ᱱᱟᱦᱟᱜ, ᱛᱚ ᱡᱟᱦᱟᱸᱭ ᱠᱷᱚᱱᱟᱜ ᱡᱩᱫᱤ ᱵᱟᱝ ᱱᱟᱦᱟᱜ ᱯᱮ ᱦᱮᱡ ᱟᱠᱟᱱᱟ ᱮᱱᱠᱷᱟᱱ ᱫᱚ ᱦᱤᱡᱩᱜ ᱢᱟ, ᱱᱚᱰᱮ ᱧᱮᱞ ᱨᱮᱱᱟᱜ ᱪᱮᱥᱴᱟᱭ ᱢᱟ ᱟᱨ ᱟᱹᱠᱤᱱ ᱴᱷᱮᱱ ᱠᱷᱚᱱ ᱟᱥᱤᱨᱵᱟᱫᱽ ᱤᱫᱤ ᱢᱟ, ᱢᱟᱱᱮ ᱡᱟᱦᱟᱸ ᱨᱮ ᱱᱟᱦᱟᱜ ᱟᱹᱠᱤᱱᱟᱜ ᱢᱟᱱᱮ ᱛᱷᱟᱱ ᱱᱟᱦᱟᱜ ᱱᱚᱰᱮ ᱢᱮᱱᱟᱜᱼᱟ᱾ ᱛᱚ ᱟᱥᱟᱭᱟᱹᱧ ᱡᱮ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜᱼᱟ ᱢᱮᱱᱛᱮ, ᱟᱨ ᱡᱟᱦᱟᱸᱭ ᱠᱷᱚᱱᱟᱜ ᱡᱩᱫᱤ ᱟᱹᱞᱤᱧᱟᱜ ᱪᱮᱱᱮᱞ ᱨᱮ ᱱᱟᱦᱟᱜ ᱯᱮ ᱱᱟᱣᱟ ᱜᱮᱭᱟ ᱛᱟᱵᱚ ᱮᱱᱠᱷᱟᱱ ᱫᱚ ᱟᱹᱞᱤᱧᱟᱜ ᱪᱮᱱᱮᱞ ᱫᱚ ᱱᱟᱦᱟᱜ ᱥᱟᱵᱥᱠᱨᱟᱭᱤᱵᱽ ᱢᱟ, ᱪᱮᱫᱟᱜ ᱥᱮ ᱱᱚᱝᱠᱟ ᱜᱮ ᱱᱟᱦᱟᱜ ᱟᱯᱮ ᱠᱚ ᱞᱟᱹᱜᱤᱫ ᱢᱟᱲᱟᱝ ᱥᱮᱫ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱱᱟᱦᱟᱜ ᱟᱹᱜᱩ ᱟᱠᱟ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱛᱮᱦᱮᱧ ᱫᱷᱟᱹᱵᱤᱡ ᱫᱚ ᱱᱟᱦᱟᱜ ᱱᱚᱰᱮ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾